ᱱᱚᱣᱟ ᱦᱩᱞᱜᱟᱹᱨᱤᱭᱟᱹ ᱵᱚᱭᱦᱟ ᱢᱤᱥᱤ ᱠᱚ, ᱛᱮᱦᱮᱧ ᱦᱩᱭᱩᱜ ᱠᱟᱱᱟ ᱡᱟᱱᱩᱣᱟᱨᱤ 4, ᱵᱷᱚᱸᱡᱽ ᱵᱤᱨ ᱵᱷᱩᱨᱠᱟᱹ ᱤᱯᱤᱞ ᱥᱩᱱᱟᱹᱨᱟᱢ ᱥᱚᱨᱮᱱ ᱢᱟᱨᱟᱝ ᱜᱚᱢᱠᱮ ᱛᱤᱠᱤᱱᱟᱜ ᱛᱮᱦᱮᱧ ᱫᱚ ᱡᱟᱱᱟᱢ ᱢᱟᱦᱟ ᱠᱟᱱᱟ, 4 ᱡᱟᱱᱩᱣᱟᱨᱤ᱾ ᱱᱚᱰᱮ ᱟᱹᱰᱤ ᱨᱤᱵᱷᱤᱭᱩ ᱟᱨ ᱤᱱᱯᱷᱚᱨᱢᱮᱴᱤᱵᱷ ᱢᱮᱥᱮᱡᱽ ᱢᱤᱫᱴᱟᱝ ᱤᱧ ᱮᱢᱮᱜᱼᱟ᱾ ᱤᱧ ᱛᱟᱭᱚᱢ ᱨᱮ ᱱᱟᱦᱟᱜ ᱚᱱᱟ ᱚᱞ ᱢᱮᱱᱟᱜᱼᱟ, ᱚᱱᱟ ᱤᱫᱤ ᱠᱟᱛᱮ ᱤᱱᱯᱷᱚᱨᱢᱮᱴᱤᱵᱷ ᱢᱮᱥᱮᱡᱽ ᱢᱤᱫᱴᱟᱝ ᱤᱧ ᱵᱮᱱᱟᱣ ᱟᱵᱚᱱ ᱠᱟᱱᱟ᱾ 1 ᱛᱟᱹᱨᱤᱠᱷ ᱠᱷᱚᱱ 4 ᱛᱟᱹᱨᱤᱠᱷ ᱫᱷᱟᱹᱵᱤᱡ ᱛᱤᱱᱟᱹᱜ ᱜᱟᱱᱤᱧ ᱨᱤᱵᱷᱤᱭᱩᱭᱟ ᱟᱨ ᱢᱤᱫᱴᱟᱝ ᱴᱮᱠᱱᱤᱠ ᱵᱟᱝᱢᱟ ᱴᱨᱤᱠ ᱵᱟᱝᱢᱟ ᱢᱤᱫᱴᱟᱝ ᱰᱟᱭᱨᱤ ᱚᱠᱟ ᱞᱮᱠᱟ ᱵᱚ ᱢᱮᱱᱴᱮᱱᱟ, ᱚᱱᱟ ᱪᱮᱛᱟᱱ ᱨᱮ ᱨᱤᱡᱚᱞᱩᱥᱚᱱ, ᱢᱤᱫᱴᱟᱝ ᱱᱟᱣᱟ ᱥᱮᱨᱢᱟ ᱚᱠᱟ ᱞᱮᱠᱟ ᱛᱮᱵᱚ ᱧᱮᱞ ᱥᱟᱢᱴᱟᱣᱟ, ᱚᱱᱟ ᱨᱮᱭᱟᱜ ᱢᱤᱫᱴᱟᱝ ᱥᱤᱥᱴᱮᱢ ᱤᱧ ᱞᱟᱹᱭ ᱟᱵᱚᱱᱟ᱾ ᱦᱚᱸ, ᱚᱱᱟ ᱢᱟᱲᱟᱝ ᱨᱮ ᱟᱵᱚ ᱡᱟᱦᱟᱸ ᱥᱚᱦᱤᱫ ᱟᱠᱟᱱ ᱠᱚ, ᱡᱟᱦᱟᱸ ᱡᱟᱱᱩᱣᱟᱨᱤ 1, ᱡᱟᱱᱩᱣᱟᱨᱤ 2, ᱡᱟᱱᱩᱣᱟᱨᱤ 3, ᱡᱟᱱᱩᱣᱟᱨᱤ 4, ᱩᱱᱠᱩ ᱵᱤᱨ ᱵᱟᱱᱴᱟ ᱠᱚ ᱤᱧᱟᱹᱜ ᱚᱱᱛᱚᱨ ᱠᱷᱚᱱ ᱜᱩᱱᱢᱟᱱ ᱜᱚᱰ ᱡᱚᱦᱟᱨᱤᱧ ᱮᱢᱟ ᱠᱚ ᱠᱟᱱᱟ᱾ ᱱᱚᱰᱮ ᱢᱤᱫᱴᱟᱝ ᱤᱧ ᱥᱚᱫᱚᱨ ᱧᱚᱜᱟ, ᱡᱟᱦᱟᱸ ᱱᱟᱦᱟᱜ ᱴᱨᱮᱱᱰᱤᱝ ᱨᱮ ᱪᱟᱹᱞᱩ ᱞᱮᱱᱟ ᱢᱤᱫᱴᱟᱝ ᱥᱮᱨᱮᱧ, ᱟᱹᱰᱤ ᱢᱟᱱᱮ ᱢᱚᱱᱮ ᱡᱤᱣᱤ ᱚᱱᱛᱚᱨ ᱨᱮ ᱜᱮᱞᱮᱡ ᱠᱮᱫ ᱞᱮᱠᱟᱱ ᱥᱮᱨᱮᱧ, ᱟᱹᱫᱤᱢ ᱡᱩᱢᱤᱫ ᱪᱮᱱᱮᱞ ᱨᱮ, ᱱᱤᱭᱩᱡᱽ ᱪᱮᱱᱮᱞ ᱨᱮ᱾ ᱪᱮᱫᱟᱜ ᱢᱟᱨᱟᱝ ᱫᱟᱫᱟᱢ ᱨᱟᱨᱟᱜ ᱠᱟᱱ, ᱦᱟᱹᱯᱤ ᱦᱟᱹᱯᱤ ᱛᱮᱜᱮ ᱢᱮᱫ ᱫᱟᱜ ᱡᱚᱨᱚᱜ ᱠᱟᱱ᱾ ᱵᱟᱜᱟᱱ ᱨᱮᱱᱟᱜ ᱵᱟᱦᱟ ᱫᱮᱥᱮ ᱦᱟᱞᱟᱝ ᱢᱮ, ᱢᱚᱱᱮ ᱨᱮᱱᱟᱝ ᱢᱟᱞᱟ ᱫᱮᱥᱮ ᱜᱟᱞᱟᱝ ᱢᱮ᱾ ᱦᱩᱢᱤᱱ ᱢᱟᱨᱟᱝ ᱫᱤᱥᱚᱢ ᱦᱚᱲ ᱠᱚ, ᱢᱟᱥᱮ ᱵᱟᱦᱟ ᱢᱟᱞᱟ ᱜᱮᱞᱟᱝ ᱟᱨᱟᱣᱟᱠᱚ᱾ ᱟᱹᱰᱤ ᱥᱚᱨᱮᱥ ᱪᱮᱨᱦᱟ, ᱡᱚᱛᱚ ᱞᱮᱠᱟᱛᱮ ᱟᱵᱚ ᱪᱟᱨ ᱯᱟᱸᱪᱴᱤ ᱰᱟᱭᱢᱮᱱᱥᱚᱱ ᱵᱟᱝᱢᱟ ᱮᱸᱜᱮᱞ ᱡᱩᱫᱤ ᱧᱮᱞ ᱞᱮᱠᱷᱟᱱ ᱥᱮᱨᱮᱧ ᱨᱮᱭᱟᱜ ᱢᱤᱭᱩᱡᱤᱠ, ᱵᱟᱝ ᱥᱚᱝ ᱟᱨ ᱮᱰᱤᱴ, ᱞᱤᱨᱤᱠᱥ ᱟᱨ ᱠᱮᱢᱮᱨᱟ, ᱚᱱᱟ ᱠᱚ ᱥᱟᱞᱟᱜ ᱢᱮᱥᱟ ᱞᱮᱠᱷᱟᱱ ᱫᱚ, ᱢᱤᱠᱥᱤᱝ ᱞᱮᱠᱷᱟᱱ ᱟᱹᱰᱤ ᱪᱮᱨᱦᱟ ᱵᱩᱡᱷᱟᱹᱜ ᱠᱟᱱᱟ᱾ ᱟᱨ ᱚᱱᱟ ᱨᱮᱭᱟᱜ ᱵᱷᱮᱞᱩ, ᱡᱟᱦᱟᱸ ᱦᱤᱥᱴᱨᱤᱠᱟᱞ ᱵᱷᱮᱞᱩ ᱟᱨ ᱱᱤᱛᱚᱜᱟᱜ ᱯᱨᱮᱡᱮᱱᱴ ᱵᱷᱮᱞᱩ ᱟᱹᱰᱤ ᱜᱟᱱ ᱵᱟᱲᱦᱟᱜ ᱠᱟᱱᱟ᱾ ᱟᱹᱰᱤ ᱥᱟᱨᱦᱟᱣ ᱵᱩᱡᱷᱟᱹᱣ ᱮᱱᱟ ᱚᱱᱟ ᱥᱮᱨᱮᱧ ᱟᱸᱡᱚᱢ ᱠᱟᱛᱮ᱾ ᱢᱤᱫᱴᱟᱝ ᱠᱟᱹᱢᱤ ᱦᱚᱨᱟ ᱵᱚ ᱥᱟᱵ ᱧᱚᱜᱟ, ᱰᱟᱭᱨᱤ ᱵᱚ ᱢᱮᱱᱴᱮᱱᱟ᱾ ᱟᱵᱚ ᱡᱟᱦᱟᱸ ᱜᱨᱮᱴ ᱯᱟᱨᱥᱚᱱᱥ ᱵᱟᱝ ᱵᱤᱨ ᱵᱟᱱᱴᱟ ᱠᱚ ᱡᱟᱦᱟᱸ ᱠᱚ ᱫᱟᱱᱟᱝ ᱠᱟᱱᱟ, ᱩᱱᱠᱩ ᱠᱚᱣᱟᱜ ᱤᱛᱤᱦᱟᱥ ᱟᱵᱚ ᱥᱟᱢᱟᱝ ᱨᱮᱵᱚ ᱚᱞ ᱫᱚᱦᱚᱭᱟ᱾ ᱟᱹᱰᱤ ᱢᱟᱨᱟᱝ ᱠᱟᱹᱢᱤ ᱠᱟᱱᱟ᱾ ᱱᱚᱝᱠᱟ ᱢᱤᱫᱴᱟᱝ ᱰᱟᱭᱨᱤ ᱦᱟᱛᱟᱣ ᱢᱟ, ᱦᱩᱰᱤᱧᱟᱜ ᱦᱚᱸ ᱧᱟᱢᱚᱜ ᱠᱟᱱᱟ 200-250, ᱱᱚᱣᱟ ᱫᱚ 350 ᱫᱟᱢ᱾ 365ᱴᱤ, 70ᱴᱤ ᱯᱮᱡᱽ ᱢᱮᱱᱟᱜᱼᱟ ᱱᱚᱣᱟ ᱨᱮᱫᱚ᱾ ᱚᱠᱥᱯᱷᱳᱨᱰ ᱨᱮᱭᱟᱜ ᱠᱟᱱᱟ᱾ ᱱᱚᱝᱠᱟ ᱢᱮᱱᱟᱜᱼᱟ, ᱡᱟᱱᱩᱣᱟᱨᱤ 1 ᱠᱷᱚᱱ ᱰᱤᱥᱮᱢᱵᱚᱨ 31 ᱫᱷᱟᱹᱵᱤᱡ ᱢᱮᱱᱟᱜᱼᱟ ᱱᱚᱰᱮ ᱰᱮᱴ᱾